ᱥᱟᱱᱟᱢ ᱠᱚᱜᱮ ᱡᱚᱦᱟᱨ᱾ ᱛᱮᱦᱮᱧ ᱟᱨᱦᱚᱸ ᱠᱷᱟᱱ ᱵᱚᱱ ᱥᱮᱴᱮᱨ ᱟᱠᱟᱱᱟ ᱵᱤᱱᱛᱤ ᱜᱩᱨᱩ ᱞᱚᱵᱚ ᱢᱩᱨᱢᱩᱣᱟᱜ ᱪᱷᱟᱴᱠᱟ ᱛᱟᱞᱟ ᱥᱮ ᱨᱟᱪᱟ ᱛᱟᱞᱟᱛᱮ᱾ ᱟᱫᱚ ᱱᱚᱣᱟ ᱢᱟᱲᱟᱝ ᱢᱤᱫᱴᱟᱝ ᱵᱷᱤᱰᱤᱭᱳ ᱦᱟᱸᱜ ᱠᱷᱟᱱ ᱵᱚᱱ ᱧᱮᱞ ᱟᱠᱟᱫᱟ, ᱥᱚᱨᱦᱟᱭ ᱵᱟᱠᱷᱨᱟᱛᱮ ᱡᱟᱦᱟᱸ ᱜᱟᱞᱢᱟᱨᱟᱣ᱾ ᱟᱫᱚ ᱚᱱᱟ ᱤᱫᱤ ᱠᱟᱛᱮ ᱜᱮ ᱛᱮᱦᱮᱧ ᱦᱚᱸᱵᱚᱱ ᱜᱟᱞᱢᱟᱨᱟᱣ ᱫᱟ ᱱᱟᱜ ᱠᱷᱟᱱ ᱥᱚᱨᱦᱟᱭ ᱨᱮᱱᱟᱜ ᱵᱩᱜᱤ ᱵᱟᱹᱲᱤᱡ ᱠᱟᱛᱷᱟ ᱟᱨᱠᱤ᱾ ᱟᱫᱚ ᱜᱚᱢᱠᱮ᱾ ᱦᱮᱸ, ᱢᱟ ᱡᱚᱦᱟᱨ ᱜᱮ᱾ ᱦᱮᱸ, ᱡᱚᱦᱟᱨ ᱜᱮ᱾ ᱟᱫᱚ ᱱᱚᱜᱼᱚᱭ ᱡᱮ ᱥᱚᱨᱦᱟᱭ, ᱟᱫᱚ ᱥᱚᱨᱦᱟᱭ ᱨᱮ ᱡᱟᱦᱟᱸ ᱜᱚᱰ ᱵᱚᱸᱜᱟ ᱛᱟᱵᱚᱱ, ᱟᱫᱚ ᱜᱚᱰ ᱵᱚᱸᱜᱟ ᱫᱚ ᱠᱷᱟᱱ ᱟᱢ ᱢᱟᱢ ᱞᱟᱹᱭ ᱠᱮᱫ ᱛᱟᱵᱚᱱᱟ ᱡᱮ ᱟᱢᱵᱟᱵᱟᱹᱥᱭᱟᱹ ᱦᱤᱞᱳᱜ᱾ ᱟᱨ ᱟᱫᱚᱢ ᱠᱚᱫᱚ ᱠᱚ ᱢᱮᱱ ᱮᱫᱟ, ᱥᱮ ᱟᱹᱰᱤ ᱡᱟᱭᱜᱟ ᱜᱮ ᱧᱮᱞᱚᱜᱚᱜ ᱠᱟᱱᱟ ᱡᱮ ᱟᱢᱵᱟᱵᱟᱹᱥᱭᱟᱹ, ᱢᱟᱱᱮ ᱡᱟᱜᱟᱱᱱᱟ ᱯᱚᱨᱮ ᱠᱚ ᱜᱚᱴ ᱠᱚ ᱵᱚᱸᱜᱟᱜ ᱠᱟᱱᱟ, ᱡᱟᱜᱟᱱᱱᱟ ᱟᱸᱜᱟ ᱠᱟᱛᱮ ᱜᱚᱴ ᱠᱚ ᱵᱚᱸᱜᱟᱜ ᱠᱟᱱᱟ᱾ ᱟᱫᱚ ᱱᱚᱜᱼᱚ ᱱᱚᱣᱟ ᱢᱩᱫᱽᱨᱮ ᱡᱚᱛᱷᱟᱛ ᱫᱚ ᱚᱠᱟᱴᱟᱜ ᱠᱟᱱ ᱛᱟᱵᱚᱱᱟ, ᱱᱚᱜᱼᱚ ᱱᱟ ᱠᱟᱹᱴᱤᱡ ᱞᱟᱹᱭ ᱛᱟᱵᱚᱱ ᱢᱮ᱾ ᱟᱹᱰᱤ ᱥᱟᱹᱨᱤ ᱠᱟᱛᱷᱟᱢ ᱥᱟᱵ ᱨᱟᱠᱟᱵ ᱟᱠᱟᱫᱟ᱾ ᱟᱫᱚ ᱛᱮᱦᱮᱧ ᱫᱚ ᱦᱟᱸᱜ ᱱᱚᱜᱼᱚᱭ ᱥᱚᱦᱨᱟᱭ ᱵᱟᱥᱠᱮ ᱨᱮᱞᱟᱝ ᱨᱚᱯᱚᱲ ᱠᱟᱱᱟ᱾ ᱦᱳᱭ, ᱦᱳᱭ᱾ ᱟᱨ ᱟᱞᱟᱝ ᱡᱟᱦᱟᱸ ᱞᱟᱝ ᱨᱚᱯᱚᱲ ᱠᱟᱱᱟ, ᱱᱚᱣᱟ ᱫᱚ ᱦᱩᱭᱩᱜ ᱠᱟᱱᱟ ᱡᱷᱟᱲᱜᱨᱟᱢ ᱡᱮᱞᱟ, ᱢᱟᱱᱮ ᱯᱚᱥᱪᱤᱢ ᱵᱟᱝᱞᱟ ᱯᱚᱱᱚᱛ ᱡᱷᱟᱲᱜᱨᱟᱢ ᱡᱮᱞᱟ, ᱥᱤᱞᱫᱟᱹ ᱢᱩᱞᱩᱠ, ᱱᱚᱣᱟ ᱫᱚ ᱦᱩᱭᱩᱜ ᱠᱟᱱᱟ ᱯᱟᱹᱲᱩᱨᱤᱭᱟᱹ ᱟᱹᱛᱩ᱾ ᱟᱪᱪᱷᱟ᱾ ᱟᱫᱚ ᱱᱤᱛᱚᱜ ᱡᱟᱦᱟᱸ ᱠᱟᱛᱷᱟᱢ ᱥᱟᱵ ᱨᱟᱠᱟᱵ ᱟᱠᱟᱫᱟ, ᱤᱧ ᱦᱚᱧ ᱧᱮᱞ ᱮᱫᱟ ᱟᱨ ᱫᱤᱥᱚᱢ ᱨᱮᱦᱚᱧ ᱪᱟᱨᱪᱟᱣ ᱮᱫᱟ ᱟᱨᱤᱧ ᱠᱩᱞᱤᱭᱮᱫ ᱠᱚᱣᱟ᱾ ᱦᱳᱭ᱾ ᱟᱫᱚ ᱱᱚᱜᱼᱚ ᱱᱚᱝᱠᱟ ᱜᱮ ᱱᱟᱦᱟᱜ ᱧᱮᱞᱚᱜ ᱠᱟᱱᱟ ᱡᱮ ᱟᱢᱵᱟᱵᱟᱹᱥᱭᱟᱹ ᱦᱤᱞᱳᱜ ᱩᱢ ᱢᱟᱦᱟ ᱵᱚᱱ ᱢᱟᱱᱟᱣ ᱮᱫᱟ᱾ ᱦᱳᱭ᱾ ᱢᱟᱱᱮ ᱜᱚᱴ ᱵᱚᱸᱜᱟ ᱠᱟᱛᱮ ᱱᱟᱭᱠᱮ ᱵᱚᱱ ᱟᱹᱜᱩ ᱦᱚᱪᱚᱭᱮ ᱠᱟᱱᱟ ᱥᱚᱦᱨᱟᱭ, ᱟᱨ ᱟᱹᱭᱩᱵ ᱫᱚᱵᱚᱱ ᱡᱟᱜᱟᱣᱮᱫ ᱠᱚᱣᱟ᱾ ᱡᱟᱜᱟᱣᱮᱫ ᱠᱚᱣᱟ᱾ ᱱᱤᱭᱟᱹ ᱥᱩᱨ ᱥᱩᱯᱩᱨ ᱜᱮ ᱱᱚᱜᱼᱚ ᱱᱚᱣᱟ ᱦᱩᱰᱤᱧ ᱛᱩᱝ ᱢᱩᱞᱩᱠ, ᱱᱚᱛᱮ ᱦᱚᱧ ᱪᱟᱞᱟᱣ ᱞᱮᱱᱟ᱾ ᱚᱱᱛᱮ ᱫᱚ ᱠᱤᱱᱛᱩ ᱡᱟᱜᱟᱣ ᱟᱸᱜᱟ ᱠᱟᱛᱮ ᱠᱚ ᱜᱚᱴ ᱵᱚᱸᱜᱟᱭᱮᱱᱟ᱾ ᱟᱪᱪᱷᱟ, ᱟᱪᱪᱷᱟ, ᱦᱳᱭ᱾ ᱟᱫᱚ ᱱᱚᱰᱮ ᱟᱵᱚᱣᱟᱜ ᱢᱤᱫᱴᱟᱝ ᱠᱟᱛᱷᱟ ᱩᱭᱦᱟᱹᱨ ᱞᱟᱹᱠᱛᱤ ᱠᱟᱱᱟ ᱡᱮ ᱟᱵᱚ ᱫᱚ ᱢᱩᱞᱩᱜ ᱪᱟᱸᱫᱳ ᱨᱮᱵᱚᱱ ᱵᱚᱸᱜᱟ ᱵᱩᱨᱩᱜᱼᱟ᱾ ᱟᱪᱪᱷᱟ᱾ ᱟᱵᱚᱣᱟᱜ ᱡᱷᱚᱛᱚ ᱵᱚᱸᱜᱟ ᱵᱩᱨᱩ ᱜᱮ ᱢᱩᱞᱩᱜ ᱪᱟᱸᱫᱳ ᱨᱮ᱾ ᱢᱩᱞᱩᱜ ᱪᱟᱸᱫᱳ ᱨᱮ᱾ ᱡᱮᱞᱮᱠᱟ ᱵᱟᱦᱟ ᱦᱚᱸ, ᱢᱟᱜᱽ ᱦᱚᱸ, ᱚᱱᱠᱟ ᱠᱟᱨᱟᱢ ᱠᱚᱦᱚᱸ, ᱟᱪᱪᱷᱟ᱾ ᱡᱚᱢᱥᱤᱢ ᱠᱚᱦᱚᱸ᱾ ᱵᱚᱸᱜᱟ ᱵᱩᱨᱩ ᱨᱮᱱᱟᱜ ᱡᱚᱛᱚ ᱠᱷᱚᱱ ᱵᱩᱜᱤ ᱫᱤᱱ ᱫᱚ ᱠᱟᱱᱟ ᱯᱷᱩᱞ ᱢᱩᱱ, ᱢᱟᱱᱮ ᱟᱪᱪᱷᱟ᱾ ᱠᱩᱱᱟᱹᱢᱤ᱾ ᱠᱩᱱᱟᱹᱢᱤ᱾ ᱡᱟᱦᱟᱸ ᱪᱟᱸᱫᱳᱭ ᱯᱮᱨᱮᱡᱚᱜ ᱠᱟᱱᱟ᱾ ᱟᱫᱚ ᱱᱟᱦᱟᱜ ᱢᱤᱫᱴᱟᱝ ᱪᱟᱸᱫᱳ, ᱢᱤᱫ ᱪᱟᱸᱫᱳ ᱢᱟᱱᱮ 30 ᱢᱟᱦᱟ ᱛᱚ᱾ ᱟᱫᱚ ᱱᱚᱛᱮ ᱢᱩᱞᱩᱜ ᱠᱟᱛᱮ 15 ᱢᱟᱦᱟ ᱫᱚᱭ ᱨᱟᱠᱟᱵ ᱠᱟᱱᱟ, ᱦᱟᱨᱟᱜ ᱠᱟᱱᱟᱭ᱾ ᱟᱪᱪᱷᱟ᱾ ᱟᱨ ᱚᱱᱛᱮ 10 ᱢᱟᱦᱟ ᱫᱚᱭ ᱟᱬᱜᱚᱱ ᱠᱟᱱᱟ, ᱢᱟᱱᱮ ᱠᱮᱪᱟᱜᱚᱜ ᱠᱟᱱᱟᱭ᱾ ᱠᱮᱪᱟᱜᱚᱜ ᱠᱟᱱᱟᱭ᱾ ᱟᱫᱚ ᱦᱟᱯᱲᱟᱢ ᱠᱚᱣᱟᱜ ᱨᱚᱲ ᱥᱮ ᱞᱟᱹᱭ ᱫᱚ ᱱᱚᱣᱟ ᱠᱟᱱᱟ, ᱡᱚᱠᱷᱚᱱ ᱪᱟᱸᱫᱳᱭ ᱦᱟᱨᱟᱜᱼᱟ, ᱟᱪᱪᱷᱟ᱾ ᱩᱱᱫᱚ ᱡᱚᱛᱚᱣᱟᱜ ᱜᱮ ᱥᱟᱹᱜᱩᱱᱚᱜᱼᱟ᱾ ᱥᱟᱹᱜᱩᱱᱚᱜᱼᱟ᱾ ᱚᱱᱟᱛᱮ ᱟᱵᱚ ᱫᱚ ᱢᱩᱞᱩᱜ ᱪᱟᱸᱫᱳ ᱨᱮ ᱵᱟᱹᱦᱩ ᱡᱟᱶᱟᱭ ᱵᱚᱱ ᱧᱮᱞ ᱠᱚᱣᱟ᱾ ᱢᱩᱞᱩᱜ ᱪᱟᱸᱫᱳ ᱨᱮ ᱵᱟᱸᱫᱤ ᱦᱩᱲᱩ ᱵᱚᱱ ᱵᱚᱜᱚᱡᱟ᱾ ᱦᱮᱸ᱾ ᱢᱩᱞᱩᱜ ᱪᱟᱸᱫᱳ ᱨᱮ ᱵᱚᱸᱜᱟᱜ ᱟᱵᱚᱱ, ᱵᱩᱨᱩᱜ ᱟᱵᱚᱱ᱾ ᱢᱩᱞᱩᱜ ᱪᱟᱸᱫᱳ ᱨᱮ ᱢᱟᱱᱮ ᱡᱟᱦᱟᱸ ᱞᱮᱠᱟᱱᱟᱜ ᱥᱟᱹᱜᱩᱱ ᱠᱟᱹᱢᱤ, ᱡᱮᱢᱚᱱ ᱵᱩᱱᱤᱭᱟᱹᱫ ᱛᱟᱲᱟᱣ ᱠᱚ, ᱦᱮᱸ᱾ ᱢᱩᱞᱩᱜ ᱪᱟᱸᱫᱳ ᱵᱚᱱ ᱠᱟᱹᱢᱤᱭᱟ᱾ ᱠᱟᱹᱢᱤᱭᱟᱵᱚᱱ᱾ ᱟᱨ ᱠᱮᱪᱟᱜ ᱪᱟᱸᱫᱳ ᱡᱟᱦᱟᱸᱭ ᱜᱩᱡᱩᱜ ᱠᱟᱱᱟᱭ, ᱩᱱᱤ ᱪᱟᱸᱫᱳ ᱨᱮᱫᱚ ᱪᱮᱫ ᱵᱚᱱ ᱪᱤᱠᱟᱹᱭᱟ? ᱵᱷᱟᱸᱰᱟᱱᱚᱜᱼᱟ ᱵᱚᱱ᱾ ᱟᱪᱪᱷᱟ, ᱟᱪᱪᱷᱟ᱾ ᱦᱮᱸ, ᱜᱚᱡ ᱜᱩᱨ ᱨᱮᱱᱟᱜ ᱪᱷᱩᱛ ᱠᱟᱹᱢᱤ ᱠᱚ᱾ ᱦᱮᱸ᱾ ᱛᱟᱦᱞᱮ ᱱᱚᱰᱮ ᱤᱧ ᱡᱚᱠᱷᱚᱱᱤᱧ ᱞᱟᱹᱭ ᱠᱮᱫᱟ ᱡᱮ ᱟᱢᱵᱟᱵᱟᱹᱥᱭᱟᱹ ᱦᱤᱞᱳᱜ ᱜᱚᱰ ᱵᱚᱸᱜᱟ ᱟᱵᱚᱱ, ᱦᱳᱭ᱾ ᱱᱚᱣᱟ ᱫᱚ ᱱᱚᱣᱟ ᱮᱞᱟᱠᱟ ᱨᱮᱱᱟᱜ ᱥᱮ ᱥᱩᱨ ᱥᱩᱯᱩᱨ ᱠᱚᱨᱮ ᱠᱟᱛᱷᱟ ᱡᱟᱦᱟᱸ ᱵᱚᱱ ᱤᱭᱟᱹᱭᱫᱟ, ᱚᱱᱟᱧ ᱞᱟᱹᱭ ᱠᱮᱫᱟ᱾ ᱦᱮᱸ᱾ ᱟᱫᱚ ᱵᱩᱜᱤ ᱥᱮ ᱵᱟᱹᱲᱤᱡ ᱛᱮᱦᱮᱧ ᱡᱚᱠᱷᱚᱱ ᱛᱩᱞᱟᱹ ᱡᱚᱠᱷᱟ ᱦᱚᱪᱚ ᱠᱤᱫᱤᱧᱟ, ᱟᱹᱰᱤ ᱵᱷᱟᱵᱽᱱᱟ ᱨᱮᱱᱟᱜ ᱠᱟᱛᱷᱟᱢ ᱯᱟᱲᱟᱣ ᱦᱚᱪᱚ ᱠᱟᱫᱤᱧᱟ᱾ ᱦᱳᱭ᱾ ᱟᱨ ᱫᱚᱨᱠᱟᱨ ᱦᱚᱸ ᱠᱟᱱᱟ᱾ ᱫᱚᱨᱠᱟᱨ ᱦᱚᱸ, ᱦᱮᱸ᱾ ᱟᱫᱚ ᱡᱚᱠᱷᱚᱱ ᱡᱟᱦᱟᱸ ᱟᱛᱳ ᱨᱮ ᱯᱷᱳᱱ ᱠᱟᱛᱮᱧ ᱵᱟᱰᱟᱭ ᱠᱮᱫᱟ ᱡᱮ ᱟᱯᱮ ᱫᱚᱯᱮ ᱜᱚᱴ ᱮᱱᱟ ᱥᱮ ᱵᱟᱝ, ᱵᱟᱝ᱾ ᱟᱪᱪᱷᱟ᱾ ᱱᱚᱣᱟ ᱢᱟ ᱫᱟᱸᱥᱟᱭ ᱵᱚᱸᱜᱟ ᱠᱟᱱᱟ᱾ ᱫᱟᱸᱥᱟᱭ ᱵᱚᱸᱜᱟ ᱫᱚ ᱪᱮᱫᱟᱜ ᱜᱚᱴᱮᱢ ᱵᱚᱸᱜᱟᱜᱼᱟ? ᱦᱳᱭ᱾ ᱢᱤᱫᱴᱟᱝ ᱠᱟᱛᱷᱟ ᱨᱮᱱᱟᱜ ᱡᱚᱵᱟᱵ ᱮᱢ ᱢᱮ ᱡᱮ ᱜᱚᱴ ᱵᱚᱸᱜᱟ ᱵᱚᱱ ᱛᱤᱥ? ᱥᱚᱦᱨᱟᱭ ᱵᱚᱸᱜᱟ᱾ ᱥᱚᱦᱨᱟᱭ ᱵᱚᱸᱜᱟ᱾ ᱛᱟᱦᱞᱮ ᱪᱟᱸᱫᱳ ᱜᱮ ᱟᱹᱣᱨᱤ ᱢᱩᱪᱟᱹᱫᱚᱜᱼᱟᱭ, ᱟᱢ ᱜᱚᱴᱮᱢ ᱵᱚᱸᱜᱟ ᱜᱚᱫ ᱱᱟ ᱪᱤᱠᱟᱹᱛᱮ? ᱚᱸᱰᱮ ᱫᱚ ᱮᱠᱫᱚᱢ ᱡᱚᱛᱷᱟᱛ ᱛᱮᱞᱟ ᱧᱟᱢ ᱟᱠᱟᱱᱟ᱾ ᱟᱪᱪᱷᱟ᱾ ᱛᱟᱦᱞᱮ ᱚᱱᱠᱟ ᱞᱮᱠᱟ ᱛᱮᱫᱚ ᱪᱟᱸᱫᱳ ᱜᱚᱡ ᱪᱟᱵᱟ ᱠᱟᱛᱮ, ᱡᱟᱦᱟᱸ ᱵᱚᱱ ᱞᱟᱹᱭᱫᱟ ᱯᱨᱚᱛᱤᱯᱚᱫ ᱦᱤᱞᱳᱜ, ᱜᱚᱴ ᱵᱚᱸᱜᱟ ᱞᱟᱹᱠᱛᱤ ᱛᱟᱦᱮᱸ ᱠᱟᱱᱟ᱾ ᱟᱫᱚ ᱱᱤᱛᱚᱜ ᱟᱵᱚᱣᱟᱜ ᱥᱟᱶᱛᱟ ᱨᱮᱱᱟᱜ ᱚᱵᱚᱥᱛᱷᱟ ᱱᱩᱱᱟᱹᱜ, ᱢᱟᱱᱮ, ᱪᱮᱫ ᱞᱮᱠᱟᱧ ᱞᱟᱹᱭᱟ, ᱛᱟᱨᱟᱞ ᱵᱟᱥᱟᱞ ᱪᱟᱵᱟ ᱟᱠᱟᱱᱟ᱾ ᱟᱵᱚᱣᱟᱜ ᱱᱚᱣᱟ ᱮᱞᱟᱠᱟ ᱨᱮᱫᱚ ᱥᱟᱱᱛᱟᱲ ᱛᱮ ᱜᱟᱹᱭ ᱠᱟᱰᱟ ᱡᱟᱜᱟᱣ ᱨᱮᱱᱟᱜ ᱥᱮᱨᱮᱧ ᱵᱟᱹᱧ ᱧᱟᱢ ᱮᱫᱟ᱾ ᱵᱟᱝ, ᱦᱚᱸ᱾ ᱪᱟᱹᱞᱩ ᱵᱟᱹᱱᱩᱜᱼᱟ᱾ ᱱᱮᱛᱟᱨ ᱪᱟᱹᱞᱩ ᱢᱟᱱᱮ ᱚᱱᱟ ᱫᱚᱠᱚ ᱟᱫ ᱪᱟᱵᱟ ᱤᱫᱤ ᱠᱟᱫᱟ᱾ ᱟᱫ ᱪᱟᱵᱟ ᱤᱫᱤ ᱠᱟᱫᱟ ᱠᱚ, ᱦᱳᱭ᱾ ᱛᱚᱵᱮ ᱱᱮᱛᱟᱨ ᱫᱚ ᱵᱟᱝ ᱟᱸᱡᱚᱢᱚᱜ ᱠᱟᱱᱟ᱾ ᱮᱴᱟᱜ ᱠᱚᱨᱮ ᱫᱚ ᱟᱸᱡᱚᱢᱚᱜ ᱠᱟᱱ ᱜᱮᱭᱟ, ᱱᱟᱥᱮ ᱱᱟᱥᱮ ᱨᱮᱦᱚᱸ ᱢᱮᱱᱟᱜ ᱜᱮᱭᱟ, ᱡᱮᱢᱚᱱ ᱩᱲᱤᱥᱥᱟ ᱠᱚᱨᱮ, ᱡᱷᱟᱲᱠᱷᱚᱸᱰ ᱨᱮᱱᱟᱜ ᱚᱱᱟ ᱫᱷᱟᱨᱮ ᱠᱚᱨᱮ᱾ ᱟᱫᱚ ᱚᱸᱰᱮ ᱢᱟ ᱟᱵᱚ ᱢᱟ ᱟᱸᱡᱚᱢ ᱟᱠᱟᱱᱟ ᱡᱮ ᱵᱟᱵᱟ ᱦᱚᱲ ᱠᱚᱫᱚ ᱠᱩᱞᱦᱤ ᱠᱩᱞᱦᱤ ᱛᱮᱠᱚ ᱚᱨ ᱤᱫᱤᱭᱟ, ᱦᱮᱸ᱾ ᱟᱭᱳ ᱦᱚᱲ ᱠᱤᱱᱛᱩ ᱠᱚ ᱪᱩᱢᱟᱹᱲᱟ ᱠᱚᱣᱟ᱾ ᱟᱪᱪᱷᱟ, ᱟᱪᱪᱷᱟ᱾ ᱚᱱᱟ ᱡᱟᱜᱟᱱᱱᱟ ᱦᱤᱞᱳᱜ ᱜᱮ᱾ ᱦᱤᱞᱳᱜ ᱜᱮ, ᱟᱪᱪᱷᱟ᱾ ᱢᱟᱱᱮ ᱤᱱᱟᱹ ᱦᱤᱞᱳᱜ ᱫᱚ ᱢᱤᱫ ᱧᱤᱫᱟᱹ ᱜᱮ ᱟᱫᱚ ᱵᱟᱠᱚ ᱡᱟᱹᱯᱤᱫᱟ᱾ ᱦᱮᱸ᱾ ᱢᱟᱱᱮ ᱢᱟᱹᱡᱷᱤ ᱚᱲᱟᱜ ᱠᱚ ᱮᱦᱚᱵ ᱮᱫᱟ ᱦᱟᱸᱜ᱾ ᱦᱳᱭ᱾ ᱛᱟᱦᱞᱮ ᱢᱟᱹᱡᱷᱤ ᱚᱲᱟᱜ ᱨᱮ ᱠᱚ ᱪᱩᱢᱟᱹᱲᱟ ᱠᱮᱫᱮᱭᱟ, ᱪᱩᱢᱟᱹᱲᱟ ᱠᱮᱫ ᱠᱚᱣᱟ ᱠᱚ᱾ ᱟᱫᱚ ᱚᱸᱰᱮ ᱠᱷᱚᱱ ᱮᱱᱮᱡ ᱮᱱᱮᱡ ᱛᱮᱠᱚ ᱪᱟᱞᱟᱜᱼᱟ ᱦᱟᱱᱟᱴᱟᱜ ᱚᱲᱟᱜ᱾ ᱟᱪᱪᱷᱟ᱾ ᱛᱤᱱᱟᱹᱜ ᱨᱟᱹᱥᱠᱟᱹ ᱨᱮᱱᱟᱜ ᱠᱟᱛᱷᱟ᱾ ᱟᱫᱚ ᱡᱚᱠᱷᱚᱱ ᱠᱚ ᱪᱩᱢᱟᱹᱲᱟ ᱠᱚᱣᱟ ᱱᱟᱦᱟᱜ, ᱱᱮ ᱥᱩᱜᱤ, ᱟᱢ ᱥᱩᱜᱤ ᱛᱮ ᱥᱟᱭ ᱥᱩᱜᱤ, ᱱᱤᱭᱟᱹ ᱜᱚᱲᱟ, ᱱᱤᱭᱟᱹ ᱡᱟᱛᱨᱟ, ᱯᱮᱨᱮᱡ ᱠᱟᱜ, ᱪᱚᱲᱟᱝ ᱠᱟᱜ, ᱱᱚᱝᱠᱟ ᱵᱟᱠᱷᱮᱲ ᱢᱮᱱᱟᱜᱼᱟ᱾ ᱟᱪᱪᱷᱟ᱾ ᱟᱫᱚ ᱚᱱᱟ ᱠᱚᱢᱟ ᱵᱟᱹᱧ ᱧᱮᱞ ᱧᱟᱢ ᱮᱫᱟ, ᱵᱟᱹᱱᱩᱜᱼᱟ᱾ ᱦᱮᱸ᱾ ᱯᱩᱛᱷᱤ ᱨᱮᱜᱮᱧ ᱯᱟᱲᱦᱟᱣ ᱠᱟᱫᱟ, ᱜᱚᱞᱯᱚ ᱨᱤᱧ ᱟᱸᱡᱚᱢ ᱠᱟᱫᱟ᱾ ᱛᱟᱦᱞᱮ ᱜᱩᱨᱩ ᱦᱚᱲᱤᱧ ᱠᱩᱞᱤᱭᱮᱫ ᱠᱚᱣᱟ ᱡᱮ, ᱪᱤᱠᱟᱹᱛᱮ ᱛᱟᱦᱞᱮ ᱟᱢᱵᱟᱵᱟᱹᱥᱭᱟᱹ ᱨᱮᱵᱚᱱ ᱡᱟᱜᱟᱣᱮᱫ ᱠᱚᱣᱟ? ᱟᱪᱪᱷᱟ᱾ ᱟᱫᱚ ᱚᱱᱟ ᱫᱚᱠᱚ ᱞᱟᱹᱭ ᱠᱮᱫᱟ ᱩᱱᱠᱩ ᱫᱚ ᱫᱤᱠᱩᱣᱟᱜ ᱧᱮᱞᱛᱮ᱾ ᱫᱤᱠᱩᱣᱟᱜ ᱧᱮᱞᱛᱮ᱾ ᱫᱤᱠᱩ ᱢᱮᱱᱛᱮ ᱫᱚ ᱱᱚᱣᱟ ᱮᱞᱟᱠᱟ ᱫᱚ ᱠᱩᱬᱵᱤ ᱢᱮᱱᱟᱜ ᱠᱚᱣᱟ ᱟᱹᱰᱤ ᱵᱮᱥᱤ᱾ ᱠᱩᱬᱵᱤ ᱫᱚ ᱥᱚᱦᱨᱟᱭ ᱫᱚ ᱟᱹᱰᱤ ᱡᱳᱨ ᱠᱚ ᱢᱟᱱᱟᱣᱟ ᱟᱨᱠᱤ᱾ ᱟᱫᱚ ᱩᱱᱠᱩ ᱫᱚ ᱟᱠᱚᱣᱟᱜ ᱡᱟᱦᱟᱸ ᱞᱮᱠᱟ ᱨᱤᱛ, ᱦᱳᱭ, ᱦᱳᱭ᱾ ᱫᱟᱸᱥᱟᱭ ᱵᱚᱸᱜᱟ ᱟᱢᱵᱟᱵᱟᱹᱥᱭᱟᱹ ᱨᱮᱠᱚ ᱡᱟᱜᱟᱣᱮᱫ ᱠᱚᱣᱟ, ᱟᱨ ᱯᱨᱚᱛᱤᱯᱚᱫ ᱦᱤᱞᱳᱜ ᱩᱱᱠᱩ ᱦᱚᱸ ᱜᱳᱨᱳᱭᱟ ᱫᱚᱠᱚ ᱢᱟᱱᱟᱣ ᱮᱫᱟ᱾ ᱢᱟᱱᱟᱣ ᱫᱟᱠᱚ᱾ ᱟᱫᱚ ᱟᱵᱚᱣᱟᱜ ᱫᱚ ᱛᱟᱦᱞᱮ ᱱᱚᱣᱟ ᱡᱚᱠᱷᱚᱱ ᱠᱟᱛᱷᱟᱢ ᱨᱟᱠᱟᱵ ᱠᱮᱫᱟ, ᱛᱟᱦᱞᱮ ᱱᱤᱛᱚᱜ ᱫᱚ ᱱᱚᱣᱟ ᱜᱮ ᱞᱟᱹᱭ ᱦᱩᱭᱩᱜᱼᱟ ᱡᱮ ᱥᱟᱹᱨᱤ ᱥᱟᱹᱨᱤ ᱜᱮ ᱫᱟᱸᱥᱟᱭ ᱵᱚᱸᱜᱟ ᱟᱢᱵᱟᱵᱟᱹᱥᱭᱟᱹ ᱨᱮ ᱡᱩᱫᱤ ᱜᱚᱰ ᱵᱚᱱ ᱵᱚᱸᱜᱟᱜᱼᱟ, ᱥᱚᱦᱨᱟᱭ ᱵᱚᱸᱜᱟ ᱫᱚ ᱵᱟᱝ ᱦᱩᱭ ᱞᱮᱱᱟ᱾ ᱵᱟᱝ ᱦᱩᱭ ᱞᱮᱱᱟ᱾ ᱥᱚᱦᱨᱟᱭ ᱵᱚᱸᱜᱟ ᱜᱮᱛᱚ ᱟᱹᱣᱨᱤ ᱢᱩᱞᱩᱜᱚᱜᱼᱟᱭ᱾ ᱚ, ᱟᱪᱪᱷᱟ᱾ ᱦᱮᱸ ᱥᱮ? ᱥᱚᱦᱨᱟᱭ ᱵᱚᱸᱜᱟ ᱜᱮ ᱟᱹᱣᱨᱤ ᱢᱩᱞᱩᱜᱚᱜᱼᱟᱭ᱾ ᱟᱫᱚ ᱱᱚᱜᱼᱚ ᱱᱚᱣᱟ ᱠᱟᱛᱷᱟ ᱱᱤᱛᱚᱜ ᱡᱩᱫᱤ ᱱᱚᱣᱟ ᱡᱟᱦᱟᱸ ᱞᱟᱝ ᱫᱩᱲᱩᱵ ᱟᱠᱟᱱᱟ, ᱱᱚᱸᱰᱮ ᱠᱷᱚᱱ ᱟᱨᱚ ᱠᱟᱹᱡ ᱵᱟᱦᱨᱮ ᱥᱮᱫ ᱮᱢ ᱪᱟᱞᱟᱜᱼᱟ, ᱚᱱᱟ ᱩᱛᱛᱚᱨ ᱱᱟᱠᱷᱟ, ᱚᱱᱛᱮ ᱢᱟ ᱱᱟᱦᱟᱜ ᱚᱱᱮ ᱯᱩᱥ ᱵᱚᱸᱜᱟ 25 ᱨᱮᱠᱚ ᱥᱚᱦᱨᱟᱭᱚᱜ ᱠᱟᱱᱟ᱾ ᱟᱪᱪᱷᱟ᱾ ᱟᱨ ᱢᱤᱢᱤᱫᱴᱮᱱ ᱡᱟᱭᱜᱟ ᱫᱚ ᱚᱱᱮ ᱢᱟᱜᱽ ᱠᱩᱱᱟᱹᱢᱤ᱾ ᱟᱫᱚ ᱱᱚᱜᱼᱚ ᱱᱟ ᱠᱚ ᱡᱤᱱᱤᱥ ᱱᱤᱛᱚᱜ ᱟᱵᱚᱣᱟᱜ ᱛᱩᱞᱟᱹᱡᱚᱠᱷᱟ ᱫᱚᱨᱠᱟᱨ ᱠᱟᱱᱟ, ᱡᱮ ᱥᱚᱦᱨᱟᱭ ᱵᱚᱸᱜᱟ ᱫᱚ ᱥᱚᱦᱨᱟᱭ ᱵᱚᱸᱜᱟ ᱨᱮᱜᱮ ᱵᱚᱱ ᱵᱚᱸᱜᱟᱜᱼᱟ᱾ ᱵᱚᱸᱜᱟᱜᱼᱟ᱾ ᱡᱩᱫᱤ ᱵᱷᱟᱨᱚᱛ ᱡᱟᱠᱟᱛ ᱥᱟᱱᱛᱟᱲ ᱵᱚᱱ ᱢᱤᱫᱚᱜ ᱠᱷᱟᱱ, ᱛᱟᱦᱞᱮ ᱥᱚᱦᱨᱟᱭ ᱵᱚᱸᱜᱟ ᱨᱮᱵᱚᱱ ᱵᱚᱸᱜᱟᱜ ᱠᱷᱟᱱ ᱪᱮᱫ ᱵᱚᱱ ᱵᱚᱸᱜᱟᱜᱼᱟ? ᱜᱚᱴ᱾ ᱛᱟᱦᱞᱮ ᱤᱧ ᱡᱩᱫᱤᱧ ᱞᱟᱹᱭᱟ ᱫᱟᱸᱥᱟᱭ ᱵᱚᱸᱜᱟ ᱟᱢᱵᱟᱵᱟᱹᱥᱭᱟᱹ ᱦᱤᱞᱳᱜ ᱜᱚᱴ ᱵᱚᱸᱜᱟ, ᱛᱟᱦᱞᱮ ᱚᱱᱟ ᱢᱟ ᱵᱷᱩᱞᱩᱜ ᱠᱟᱱᱟ᱾ ᱟᱪᱪᱷᱟ᱾ ᱛᱟᱦᱞᱮ ᱟᱢᱟᱜ ᱠᱟᱛᱷᱟ ᱨᱮᱱᱟᱜ ᱡᱚᱵᱟᱵ ᱞᱮᱠᱟᱛᱮ ᱫᱤᱥᱚᱢ ᱦᱚᱲ ᱥᱟᱢᱟᱝ ᱨᱤᱧ ᱞᱟᱹᱭᱫᱟ ᱡᱮ ᱟᱢᱵᱟᱵᱟᱹᱥᱭᱟᱹ ᱨᱮᱫᱚ ᱵᱟᱝ ᱴᱷᱤᱠᱟ᱾ ᱵᱟᱝ ᱴᱷᱤᱠᱟ᱾ ᱩᱱᱤ ᱪᱟᱸᱫᱳᱭ ᱜᱚᱡ ᱦᱚᱪᱚᱣᱟᱱ, ᱢᱩᱞᱩᱜ ᱦᱤᱞᱳᱜ ᱵᱚᱱ ᱡᱟᱜᱟᱣ ᱠᱚᱣᱟ, ᱢᱩᱞᱩᱜ ᱦᱤᱞᱳᱜ ᱵᱚᱱ ᱜᱚᱴ ᱵᱚᱱ ᱵᱚᱸᱜᱟᱜᱼᱟ᱾ ᱟᱪᱪᱷᱟ᱾ ᱱᱚᱜᱼᱚ ᱱᱟ ᱜᱮ ᱯᱟᱞᱮᱫ ᱡᱚᱛᱷᱟᱛᱚᱜᱼᱟ᱾ ᱡᱚᱛᱷᱟᱛᱚᱜᱼᱟ᱾ ᱦᱳᱭ᱾ ᱟᱨ ᱱᱚᱜᱼᱚᱭ ᱡᱮ ᱡᱟᱜᱟᱱᱱᱟ ᱨᱮᱱᱟᱜ ᱠᱟᱛᱷᱟ, ᱟᱫᱚ ᱱᱟᱦᱟᱜ ᱛᱚ ᱱᱟᱜ ᱠᱷᱟᱱ ᱥᱟᱱᱛᱟᱲ ᱛᱮ ᱡᱟᱜᱟᱣ ᱫᱚ ᱵᱟᱝ ᱟᱸᱡᱚᱢᱚᱜ ᱠᱟᱱᱟ ᱥᱮ ᱵᱟᱝ ᱧᱮᱞᱚᱜᱚᱜ ᱠᱟᱱᱟ᱾ ᱟᱫᱚ ᱱᱚᱜᱼᱚ ᱱᱟ ᱵᱟᱨᱮᱛᱮ ᱢᱤᱫ ᱵᱟᱨ ᱠᱟᱛᱷᱟ ᱡᱩᱫᱤ ᱵᱤᱱ ᱞᱟᱹᱭ ᱠᱮᱭᱟ, ᱵᱷᱟᱜᱮ ᱠᱚᱜᱼᱟ᱾ ᱟᱹᱰᱤ ᱜᱟᱹᱦᱤᱨ ᱠᱟᱛᱷᱟ ᱠᱟᱱᱟ, ᱟᱹᱰᱤ ᱜᱟᱹᱦᱤᱨ ᱠᱟᱛᱷᱟ ᱠᱟᱱᱟ᱾ ᱱᱚᱛᱮ ᱵᱚᱱ ᱞᱟᱹᱭᱫᱟ ᱦᱟᱹᱛᱤ ᱞᱮᱠᱟᱱ ᱥᱚᱦᱨᱟᱭ᱾ ᱦᱟᱹᱛᱤ ᱞᱮᱠᱟᱱ ᱥᱚᱦᱨᱟᱭ, ᱦᱳᱭ᱾ ᱱᱚᱛᱮ ᱵᱚᱱ ᱞᱟᱹᱭᱫᱟ ᱢᱚᱬᱮ ᱥᱤᱧ ᱢᱚᱬᱮ ᱧᱤᱫᱟᱹ ᱨᱮᱱᱟᱜ ᱥᱚᱦᱨᱟᱭ᱾ ᱦᱳᱭ᱾ ᱱᱚᱛᱮ ᱵᱚᱱ ᱞᱟᱹᱭᱫᱟ, ᱵᱟᱦᱟ ᱨᱮᱫᱚ ᱥᱚᱦᱨᱟᱭ ᱫᱚ ᱱᱮᱣᱛᱟᱧ ᱢᱮᱥᱮ ᱢᱟᱨᱟᱝ ᱫᱟᱫᱟ᱾ ᱦᱚᱸ᱾ ᱢᱤᱫ ᱠᱩᱴᱤ ᱡᱤᱞ ᱞᱟᱹᱜᱤᱫ ᱢᱤᱫ ᱥᱚᱵᱟ ᱢᱟᱨᱟᱝ ᱫᱟᱫᱟᱭ ᱱᱮᱣᱛᱟ ᱠᱤᱱ 12 ᱵᱩᱨᱩ ᱯᱟᱨᱚᱢ ᱠᱷᱚᱱ᱾ ᱛᱟᱦᱞᱮ ᱛᱤᱱ ᱢᱟᱨᱟᱝᱟᱜ ᱠᱟᱱ ᱛᱟᱵᱚᱱᱟ᱾ ᱚᱛᱷᱚᱪᱚ ᱟᱫᱚ ᱵᱟᱦᱨᱮ ᱫᱤᱥᱚᱢ ᱨᱮᱱᱟᱜ ᱫᱚ ᱦᱟᱸᱜ ᱩᱱᱟᱹᱜ ᱵᱟᱰᱟᱭ ᱫᱚ ᱯᱚᱨᱤᱥᱠᱟᱨ ᱵᱟᱹᱱᱩᱜᱼᱟ᱾ ᱦᱳᱭ, ᱦᱳᱭ᱾ ᱱᱤᱭᱟᱹ ᱟᱵᱚ ᱮᱞᱟᱠᱟ ᱨᱮᱫᱚ ᱟᱵᱚ ᱫᱚᱵᱚᱱ ᱟᱫ ᱩᱛᱟᱹᱨ ᱟᱠᱟᱫᱟ᱾ ᱟᱫ ᱩᱛᱟᱹᱨ ᱟᱠᱟᱫᱟ, ᱦᱳᱭ᱾ ᱟᱫᱚ ᱟᱸᱡᱚᱢ ᱟᱠᱟᱱᱟ ᱜᱩᱨᱩ ᱠᱚᱴᱷᱮᱱ ᱡᱮ ᱵᱟᱵᱟ ᱦᱚᱲ ᱠᱚᱫᱚ ᱟᱹᱭᱩᱵ ᱛᱚᱨᱟ ᱠᱷᱚᱱ ᱜᱮ, ᱢᱟᱱᱮ ᱥᱩᱱᱩᱢ ᱚᱡᱚᱜ ᱠᱚ ᱯᱩᱨᱟᱹᱣ ᱞᱮᱱᱠᱷᱟᱱ ᱜᱮ, ᱟᱫᱚ ᱠᱩᱞᱦᱤ ᱠᱩᱞᱦᱤ ᱛᱮᱠᱚ ᱨᱩᱭᱟ ᱛᱩᱢᱫᱟᱜ ᱴᱟᱢᱟᱠ᱾ ᱟᱫᱚ ᱚᱱᱟ ᱫᱚ ᱚᱠᱟ ᱞᱮᱠᱟ ᱠᱚ ᱨᱩᱭᱟ, ᱚᱱᱟ ᱦᱚᱸ ᱵᱟᱲᱟᱭ ᱫᱚ ᱦᱟᱸᱜ ᱵᱟᱹᱱᱩᱜᱼᱟ᱾ ᱦᱳᱭ, ᱟᱪᱪᱷᱟ᱾ ᱟᱫᱚ ᱚᱱᱟ ᱥᱟᱶ ᱥᱟᱶ ᱛᱮᱜᱮ ᱠᱩᱲᱤ ᱠᱚᱦᱚᱸ ᱠᱚ ᱩᱰᱩᱠᱚᱜ ᱠᱟᱱᱟ᱾ ᱟᱪᱪᱷᱟ᱾ ᱠᱩᱲᱤ ᱠᱚᱫᱚ ᱦᱟᱴᱟᱜ ᱠᱚ ᱦᱮᱨᱢᱮᱫ ᱠᱟᱜᱼᱟ, ᱚᱱᱟᱨᱮ ᱫᱤᱣᱦᱤ ᱵᱟᱹᱛᱤ ᱛᱟᱦᱮᱱᱟ, ᱠᱟᱥᱠᱚᱢ ᱰᱟᱹᱰᱤ ᱥᱩᱞᱛᱟᱹ ᱥᱮᱸᱜᱮᱞ ᱜᱚᱛᱚᱢ ᱛᱮᱠᱚ ᱡᱩᱞᱟ, ᱫᱷᱩᱵᱤ ᱜᱷᱟᱥ ᱛᱟᱦᱮᱱᱟ, ᱟᱫᱽᱣᱟ ᱪᱟᱣᱞᱮ ᱛᱟᱦᱮᱱᱟ᱾ ᱟᱫᱚ ᱚᱱᱟ ᱨᱮᱱᱟᱜ ᱚᱱᱮ ᱡᱮ ᱵᱚᱱ ᱥᱮᱨᱮᱧ ᱟᱠᱟᱫᱟ, ᱱᱟᱣᱟ ᱦᱟᱴᱟᱜ ᱱᱟᱭᱚ ᱜᱚ ᱠᱤᱨᱤᱧᱟᱹᱧ ᱢᱮ, ᱟᱫᱽᱣᱟ ᱪᱟᱣᱞᱮ ᱱᱟᱭᱚ ᱜᱚ ᱱᱚᱛᱮᱭᱟᱹᱧ ᱢᱮ, ᱤᱧ ᱫᱩᱧ ᱪᱟᱞᱟᱜ ᱱᱟᱭᱚ ᱜᱚ ᱜᱟᱹᱭ ᱠᱚ ᱪᱩᱢᱟᱹᱲᱟ, ᱤᱧ ᱫᱩᱧ ᱪᱟᱞᱟᱜ ᱱᱟᱭᱚ ᱜᱚ ᱠᱟᱰᱟ ᱠᱚ ᱪᱩᱢᱟᱹᱲᱟ᱾ ᱛᱟᱦᱞᱮ ᱱᱚᱣᱟ ᱥᱮᱨᱮᱧ ᱡᱚᱠᱷᱚᱱ ᱵᱚᱱ ᱟᱸᱡᱚᱢ ᱟᱠᱟᱫᱟ, ᱱᱚᱣᱟ ᱛᱮᱵᱚᱱ ᱵᱟᱰᱟᱭᱮᱫᱟ ᱡᱮ ᱠᱩᱲᱤ ᱠᱚᱦᱚᱸ ᱜᱟᱹᱭ ᱪᱩᱢᱟᱹᱲᱟ ᱠᱚ ᱪᱟᱞᱟᱜ ᱠᱟᱱᱟ᱾ ᱟᱫᱚ ᱩᱱᱠᱩ ᱱᱤᱛᱚᱜ ᱢᱟ ᱵᱟᱵᱚᱱ ᱧᱮᱞ ᱧᱟᱢ ᱮᱫᱟ᱾ ᱵᱟᱵᱚᱱ ᱧᱮᱞ ᱧᱟᱢ ᱮᱫᱟ, ᱦᱳᱭ᱾ ᱛᱟᱦᱞᱮ ᱱᱚᱣᱟ ᱡᱩᱫᱤ ᱥᱟᱹᱨᱤᱭᱟᱜ ᱠᱟᱱᱟ ᱟᱨ ᱮᱱᱟᱝ ᱡᱩᱫᱤ ᱦᱟᱯᱲᱟᱢ ᱠᱚ ᱨᱚᱲ ᱦᱚᱴᱚ ᱟᱠᱟᱫᱟ, ᱛᱟᱦᱞᱮ ᱫᱮᱱ ᱟᱵᱚ ᱦᱚᱸ ᱱᱚᱣᱟ ᱵᱚᱱ ᱩᱭᱦᱟᱹᱨ ᱢᱟ ᱟᱨ ᱵᱚᱱ ᱠᱟᱹᱢᱤ ᱨᱮᱵᱚᱱ ᱞᱟᱜᱟᱣ ᱢᱟ᱾ ᱛᱟᱦᱞᱮ ᱛᱤᱱᱟᱹᱜ ᱪᱮᱦᱨᱟ ᱦᱩᱭ ᱠᱚᱜᱼᱟ, ᱠᱚᱲᱟ ᱠᱚ ᱛᱩᱢᱫᱟᱜ ᱴᱟᱢᱟᱠ ᱠᱚ ᱨᱩ ᱤᱫᱤᱭᱮᱫᱟ ᱟᱨ ᱠᱩᱲᱤ ᱠᱚ ᱱᱚᱰᱮ ᱠᱚ ᱪᱩᱢᱟᱹᱲᱟᱭᱮᱫ ᱠᱚᱣᱟ᱾ ᱪᱩᱢᱟᱹᱲᱟᱭᱮᱫ ᱠᱚᱣᱟ᱾ ᱫᱮᱣᱦᱮ ᱵᱟᱹᱛᱤ ᱡᱮᱨᱮᱫ ᱠᱟᱛᱮ, ᱛᱤ ᱱᱚᱝᱠᱟ ᱮᱯᱲᱮ ᱠᱟᱛᱮ, ᱵᱟᱹᱦᱩ ᱡᱟᱶᱟᱭ ᱠᱚ ᱪᱩᱢᱟᱹᱲᱟ ᱠᱚ, ᱟᱫᱽᱣᱟ ᱪᱟᱣᱞᱮ ᱠᱚ ᱮᱨ ᱟᱠᱚ ᱠᱟᱱᱟ᱾ ᱟᱨ ᱚᱱᱮᱧ ᱞᱟᱹᱭ ᱠᱮᱫ ᱫᱚ, ᱱᱮ ᱥᱟᱣᱲᱟ, ᱟᱢ ᱥᱟᱣᱲᱟ ᱛᱮ ᱥᱟᱭ ᱥᱟᱣᱲᱟ, ᱱᱤᱭᱟᱹ ᱜᱚᱲᱟ, ᱱᱤᱭᱟᱹ ᱡᱟᱛᱨᱟ, ᱥᱤᱧ ᱵᱤᱨ, ᱢᱟᱱ ᱵᱤᱨ, ᱟᱹᱛᱤᱧᱟᱠᱚ, ᱟᱹᱭᱩᱨ ᱟᱹᱜᱩ, ᱥᱩᱛᱟᱹᱜ ᱟᱹᱜᱩ᱾ ᱦᱮᱸ, ᱱᱚᱜᱼᱚ ᱱᱚᱝᱠᱟᱱᱟᱜ ᱢᱤᱫᱴᱟᱝ ᱵᱟᱠᱷᱮᱲ ᱢᱮᱱᱟᱜᱼᱟ᱾ ᱦᱳᱭ, ᱦᱳᱭ᱾ ᱟᱪᱪᱷᱟ᱾ ᱟᱫᱚ ᱢᱤᱫ ᱧᱤᱫᱟᱹ ᱜᱮ ᱠᱚᱲᱟ ᱦᱚᱸ ᱠᱩᱲᱤ ᱦᱚᱸᱠᱚ ᱚᱦᱚᱨ ᱰᱚᱦᱚᱨᱚᱜ ᱠᱟᱱᱟ ᱪᱮᱛᱟᱱ ᱠᱩᱞᱦᱤ ᱞᱟᱛᱟᱨ ᱠᱩᱞᱦᱤ᱾ ᱟᱫᱚ ᱚᱱᱠᱟ ᱛᱟᱦᱮᱸ ᱠᱟᱱᱟ᱾ ᱟᱨ ᱱᱤᱛᱚᱜ ᱫᱚ ᱟᱵᱚ ᱪᱮᱫ ᱵᱚᱱ ᱧᱮᱞ ᱮᱫᱟ? ᱫᱤᱠᱩᱣᱟᱜ ᱨᱟᱦᱟᱛᱮ, ᱫᱤᱠᱩᱣᱟᱜ ᱨᱚᱲ ᱛᱮᱜᱮ ᱵᱚᱱ ᱡᱟᱜᱟᱣᱮᱫ ᱠᱚᱣᱟ᱾ ᱡᱟᱜᱟᱣᱮᱫ ᱠᱚᱣᱟ᱾ ᱡᱟᱜᱟᱱᱱᱟ ᱥᱮᱨᱮᱧ ᱦᱚᱲᱛᱮ ᱵᱟᱹᱱᱩᱜᱼᱟ, ᱪᱟᱨᱦᱟᱣ ᱥᱮᱨᱮᱧ ᱦᱚᱲᱛᱮ ᱵᱟᱹᱱᱩᱜᱼᱟ᱾ ᱟᱪᱪᱷᱟ᱾ ᱟᱵᱚ ᱱᱤᱭᱟᱹ ᱮᱞᱟᱠᱟ ᱨᱮᱫᱚ ᱡᱟᱦᱟᱱᱟᱜ ᱠᱟᱛᱷᱟ ᱫᱚ ᱵᱟᱞᱟᱝ ᱞᱟᱹᱭ ᱫᱟᱲᱮᱭᱟᱜᱼᱟ᱾ ᱦᱮᱸ᱾ ᱛᱚ ᱱᱤᱛᱚᱜ ᱡᱚᱠᱷᱚᱱ ᱵᱚᱱ ᱩᱭᱦᱟᱹᱨ ᱟᱠᱟᱫᱟ ᱟᱵᱚᱣᱟᱜ, ᱛᱚ ᱱᱚᱣᱟ ᱠᱚᱫᱚ ᱟᱹᱨᱩ ᱯᱷᱮᱨᱟᱣ ᱨᱮᱱᱟᱜ ᱫᱚᱨᱠᱟᱨ ᱢᱮᱱᱟᱜᱼᱟ᱾ ᱫᱚᱨᱠᱟᱨ ᱢᱮᱱᱟᱜᱼᱟ᱾ ᱩᱠᱩᱨᱤᱡ ᱪᱩᱢᱟᱹᱲᱟ ᱚᱠᱟ ᱨᱮᱦᱚᱸ ᱵᱟᱹᱧ ᱧᱮᱞ ᱮᱫᱟ᱾ ᱟᱫᱚ ᱱᱚᱜᱼᱚ ᱱᱚᱣᱟ ᱥᱟᱹᱨᱤ ᱜᱮ ᱠᱤ ᱟᱵᱚ ᱥᱟᱱᱛᱟᱲ ᱛᱮ ᱱᱚᱝᱠᱟᱱᱟᱜ ᱢᱮᱱᱟᱜ ᱟᱱᱟᱝ ᱟᱹᱨᱤ ᱠᱚ? ᱮᱠᱫᱚᱢ ᱢᱮᱱᱟᱜᱼᱟ, ᱮᱠᱫᱚᱢ ᱢᱮᱱᱟᱜᱼᱟ᱾ ᱟᱨ ᱫᱤᱥᱚᱢ ᱨᱮ ᱡᱟᱦᱟᱸ ᱴᱷᱮᱱ ᱵᱟᱝ ᱡᱟᱦᱟᱸ ᱴᱷᱮᱱ ᱢᱮᱱᱟᱜ ᱜᱮᱭᱟ᱾ ᱟᱪᱪᱷᱟ, ᱟᱪᱪᱷᱟ᱾ ᱦᱮᱸ᱾ ᱟᱫᱚ ᱱᱚᱣᱟ ᱫᱚ ᱪᱮᱫ ᱞᱮᱠᱟ ᱟᱠᱟᱱᱟ, ᱢᱤᱫᱴᱟᱝ ᱜᱩᱨᱩ ᱦᱚᱲ ᱜᱮ ᱛᱷᱩᱛᱤᱭᱟᱹᱧ ᱠᱟᱱᱟᱭ ᱡᱮ ᱚᱱᱟ ᱦᱩᱞ ᱚᱠᱛᱚ, ᱟᱪᱪᱷᱟ᱾ ᱦᱩᱞ ᱚᱠᱛᱚ ᱱᱚᱝᱠᱟ ᱢᱤᱫᱴᱟᱝ ᱟᱵᱚᱣᱟᱜ ᱡᱟᱹᱛᱤ ᱪᱮᱛᱟᱱ ᱨᱮ ᱟᱜᱷᱟᱛ ᱵᱚᱱ ᱧᱟᱢ ᱟᱠᱟᱫᱟ᱾ ᱢᱟᱱᱮ ᱚᱸᱰᱮ ᱢᱟ ᱡᱟᱹᱛᱤ ᱫᱷᱚᱨᱚᱢ ᱨᱮᱱᱟᱜ ᱢᱩᱲᱟᱹᱦᱟᱹᱱ ᱨᱮᱱᱟᱜ ᱠᱟᱛᱷᱟ ᱠᱟᱱᱟ᱾ ᱟᱪᱪᱷᱟ᱾ ᱟᱫᱚ ᱩᱱ ᱥᱚᱢᱚᱭ ᱫᱚ ᱟᱵᱚᱨᱮᱱ ᱦᱟᱯᱲᱟᱢ ᱠᱚ ᱚᱱᱟ ᱫᱷᱚᱨᱚᱢ ᱠᱚᱨᱚᱢ ᱫᱚ ᱟᱫᱚ ᱠᱚ ᱵᱟᱠᱚ ᱵᱟᱧᱪᱟᱣ ᱫᱟᱲᱮᱭᱟᱜ ᱠᱟᱱᱟ᱾ ᱟᱫᱚ ᱫᱷᱚᱨᱚᱢ ᱠᱚᱨᱚᱢ ᱵᱟᱠᱚ ᱵᱟᱧᱪᱟᱣ ᱫᱟᱲᱮᱭᱟᱜ ᱠᱟᱱ ᱠᱷᱟᱱ, ᱱᱚᱛᱮ ᱥᱟᱦᱮᱵᱽ ᱠᱚᱣᱟᱜ ᱪᱟᱯ, ᱱᱚᱛᱮ ᱫᱤᱠᱩ ᱠᱚᱣᱟᱜ ᱪᱟᱯ, ᱟᱫᱚ ᱚᱱᱟᱛᱮ ᱟᱵᱚᱣᱟᱜ ᱫᱚᱝ ᱥᱮᱨᱮᱧ, ᱠᱟᱨᱟᱢ ᱥᱮᱨᱮᱧ, ᱞᱟᱜᱽᱬᱮ ᱥᱮᱨᱮᱧ, ᱡᱚᱛᱚ ᱜᱮ ᱫᱤᱠᱩ ᱛᱮᱠᱚ ᱥᱮᱨᱮᱧ ᱦᱚᱪᱚ ᱟᱠᱟᱫ ᱵᱚᱱᱟ᱾ ᱟᱪᱪᱷᱟ, ᱟᱪᱪᱷᱟ᱾ ᱟᱫᱚ ᱱᱚᱣᱟ ᱫᱚ ᱢᱤᱫ ᱫᱤᱱ ᱵᱟᱨ ᱥᱤᱧ ᱨᱮᱱᱟᱜ ᱠᱟᱛᱷᱟ ᱫᱚ ᱵᱟᱝ ᱠᱟᱱᱟ᱾ ᱛᱤᱱᱟᱹᱜ ᱪᱚ ᱦᱟᱨᱠᱮᱛ ᱥᱟᱥᱮᱛ ᱟᱵᱚ ᱪᱮᱛᱟᱱ ᱨᱮ ᱯᱟᱨᱚᱢ ᱟᱠᱟᱱᱟ, ᱡᱟᱨ ᱯᱷᱚᱞᱮ ᱟᱵᱚᱣᱟᱜ ᱫᱚᱵᱚᱱ ᱟᱫ ᱠᱮᱫᱟ, ᱟᱪᱪᱷᱟ᱾ ᱫᱤᱠᱩᱣᱟᱜ ᱵᱚᱱ ᱟᱯᱱᱟᱨ ᱠᱮᱫᱟ᱾ ᱟᱫᱚ ᱱᱤᱛᱚᱜ ᱚᱱᱟ ᱛᱮᱜᱮ ᱚᱱᱟ ᱫᱤᱱ ᱠᱚᱦᱚᱸ ᱵᱚᱱ ᱚᱱᱛᱮ ᱱᱚᱛᱮ ᱠᱟᱫᱟ, ᱥᱮᱨᱮᱧ ᱠᱚᱦᱚᱸ ᱵᱚᱱ ᱟᱫ ᱟᱠᱟᱫᱟ, ᱪᱩᱢᱟᱹᱲᱟ ᱦᱚᱸᱵᱚᱱ ᱟᱫ ᱟᱠᱟᱫᱟ᱾ ᱟᱪᱪᱷᱟ, ᱟᱪᱪᱷᱟ᱾ ᱟᱫᱚ ᱱᱤᱛᱚᱜ ᱫᱚ ᱩᱱᱠᱩᱣᱟᱜ ᱧᱮᱞ ᱛᱮᱵᱚᱱ ᱜᱚᱭᱚᱨ ᱟᱠᱟᱱᱟ᱾ ᱟᱪᱪᱷᱟ, ᱟᱪᱪᱷᱟ᱾ ᱱᱚᱜᱼᱚᱭ ᱡᱮᱢᱚᱱ ᱞᱟᱝ ᱛᱷᱩᱛᱤ ᱠᱮᱫᱟ ᱢᱤᱫ ᱜᱷᱟᱹᱲᱤ ᱞᱟᱦᱟ, ᱡᱮ ᱥᱟᱹᱨᱤᱜᱮ ᱫᱟᱸᱥᱟᱭ ᱵᱚᱸᱜᱟ ᱟᱢᱵᱟᱵᱟᱹᱥᱭᱟᱹ ᱨᱮᱫᱚ ᱪᱤᱠᱟᱹ ᱛᱮᱵᱚᱱ ᱵᱚᱸᱜᱟᱜᱼᱟ ᱥᱚᱦᱨᱟᱭ ᱫᱚ? ᱟᱵᱚ ᱢᱩᱞᱩᱜ ᱪᱟᱸᱫᱳ ᱨᱮ ᱵᱚᱸᱜᱟᱜ ᱦᱚᱲ ᱠᱟᱱᱟ ᱵᱚᱱ᱾ ᱛᱚ ᱴᱷᱤᱠ ᱚᱱᱠᱟ ᱠᱟᱱ ᱜᱮᱭᱟ ᱮᱴᱟᱜ ᱥᱚᱢᱚᱭ ᱠᱚᱨᱮ ᱦᱚᱸ᱾ ᱡᱮᱢᱚᱱ ᱦᱟᱸᱜ ᱢᱟᱜᱽ, ᱢᱟᱜᱽ ᱨᱮᱱᱟᱜ ᱠᱟᱛᱷᱟ ᱡᱩᱫᱤᱧ ᱞᱟᱹᱭᱟ, ᱟᱵᱚ ᱫᱚ ᱢᱟᱜᱽ ᱵᱚᱸᱜᱟ ᱢᱩᱞᱩᱜ ᱠᱟᱛᱮ ᱵᱚᱱ ᱢᱟᱜᱽ ᱥᱤᱢᱚᱜᱼᱟ᱾ ᱦᱳᱭ᱾ ᱠᱤᱱᱛᱩ ᱧᱮᱞᱚᱜ ᱠᱟᱱᱟ ᱵᱟᱝᱞᱟ ᱠᱮᱞᱮᱱᱰᱟᱨ ᱛᱮ ᱯᱩᱥ ᱵᱚᱸᱜᱟ ᱥᱚᱝᱠᱨᱟᱱᱛᱤ ᱨᱮᱵᱚᱱ ᱥᱟᱠᱨᱟᱛ ᱮᱱᱟ᱾ ᱢᱚᱠᱚᱨ ᱥᱚᱝᱠᱨᱟᱱᱛᱤ ᱫᱤᱠᱩ ᱥᱟᱞᱟᱜ᱾ ᱥᱚᱝᱠᱨᱟᱱᱛᱤ, ᱦᱳᱭ᱾ ᱟᱫᱚ ᱯᱳᱭᱞᱟ ᱢᱟᱜᱽ ᱫᱚᱵᱚᱱ ᱟᱠᱷᱟᱱᱚᱜ ᱠᱟᱱᱟ᱾ ᱩᱱ ᱜᱮᱵᱚᱱ ᱞᱟᱹᱭ ᱠᱮᱫᱟ ᱡᱮ ᱯᱳᱭᱞᱟ ᱢᱟᱜᱽ ᱜᱮ ᱥᱟᱱᱛᱟᱲᱤ ᱛᱮ ᱱᱚᱵᱚᱵᱚᱨᱥᱚ᱾ ᱦᱳᱭ᱾ ᱠᱤᱱᱛᱩ ᱪᱟᱸᱫᱳ ᱫᱚ ᱢᱟᱜᱽ ᱪᱟᱸᱫᱳ ᱫᱚ ᱟᱹᱣᱨᱤ ᱢᱩᱞᱩᱜᱚᱜᱼᱟᱭ᱾ ᱟᱹᱣᱨᱤ ᱢᱩᱞᱩᱜᱚᱜᱼᱟᱭ᱾ ᱛᱟᱦᱞᱮ ᱩᱱ ᱧᱮᱞᱚᱜᱼᱟ ᱡᱮ ᱯᱩᱥ ᱪᱟᱸᱫᱳ ᱨᱮᱜᱮ ᱟᱵᱚ ᱫᱚ ᱦᱟᱸᱜ ᱚᱱᱟ ᱢᱟᱜᱽ ᱵᱚᱸᱜᱟ ᱯᱳᱭᱞᱟ, ᱫᱚᱥᱨᱟ, ᱛᱮᱥᱨᱟ ᱵᱟᱠᱷᱟᱱ 7 ᱛᱟᱹᱨᱤᱠᱷ ᱫᱷᱟᱹᱨᱤᱡ ᱛᱮ ᱦᱟᱸᱜ ᱟᱹᱰᱤ ᱡᱟᱭᱜᱟ ᱨᱮᱜᱮ ᱢᱟᱜᱽ ᱥᱟᱞ ᱵᱚᱱ ᱵᱚᱸᱜᱟᱭᱮᱱᱟ᱾ ᱛᱟᱦᱞᱮ ᱢᱟᱜᱽ ᱵᱚᱸᱜᱟ ᱟᱹᱣᱨᱤ ᱢᱩᱞᱩᱜᱚᱜ ᱨᱮᱜᱮ ᱯᱩᱥ ᱪᱟᱸᱫᱳ ᱨᱮᱜᱮ ᱟᱵᱚ ᱫᱚ ᱢᱟᱜᱽ ᱵᱚᱱ ᱡᱚᱢᱮᱱᱟ᱾ ᱡᱚᱢᱮᱱᱟ᱾ ᱟᱵᱟᱨ ᱱᱚᱣᱟ ᱮᱞᱟᱠᱟ ᱨᱮ ᱪᱮᱫ ᱧᱮᱞᱚᱜ ᱠᱟᱱᱟ? ᱵᱟᱦᱟ ᱨᱮᱱᱟᱜ ᱠᱟᱛᱷᱟ᱾ ᱢᱮᱱ ᱫᱟᱵᱚᱱ ᱪᱟᱸᱫᱚ ᱵᱟᱭ ᱠᱮᱪᱟᱜ ᱞᱮᱱᱠᱷᱟᱱ ᱵᱟᱦᱟ ᱵᱟᱝ ᱜᱟᱱᱚᱜᱼᱟ᱾ ᱟᱨ ᱱᱚᱛᱮ ᱢᱟᱧ ᱞᱟᱹᱭ ᱠᱮᱫ ᱫᱚ, ᱦᱟᱨᱟᱜ ᱪᱟᱸᱫᱚ ᱫᱚ ᱥᱟᱹᱜᱩᱱᱟᱜ ᱠᱟᱱ ᱛᱟᱵᱚᱱᱟ, ᱦᱟᱯᱲᱟᱢ ᱠᱚ ᱨᱚᱲ ᱟᱠᱟᱫᱟ᱾ ᱦᱳᱭ᱾ ᱛᱟᱦᱞᱮ ᱵᱟᱦᱟᱜ ᱠᱟᱱᱟ ᱵᱚᱱ ᱛᱤᱥ? ᱠᱮᱪᱟᱜ ᱪᱟᱸᱫᱳ ᱨᱮ ᱵᱟᱦᱟ, ᱢᱟᱱᱮ ᱠᱩᱱᱟᱹᱢᱤ ᱯᱚᱨᱮ᱾ ᱯᱚᱨᱮ᱾ ᱦᱚᱸᱜᱼᱚ ᱱᱟ ᱠᱚᱫᱚ ᱟᱹᱰᱤ ᱟᱢᱫᱟ ᱡᱟᱭᱜᱟ ᱜᱮ ᱛᱩᱞᱟᱹ ᱡᱚᱠᱷᱟ ᱨᱮᱱᱟᱜ ᱡᱤᱱᱤᱥ ᱢᱮᱱᱟᱜ ᱛᱟᱵᱚᱱᱟ᱾ ᱦᱳᱭ, ᱟᱫᱚ ᱥᱚᱦᱨᱟᱭ ᱨᱮᱞᱟᱝ ᱛᱷᱩᱛᱤ ᱠᱟᱱ ᱛᱟᱦᱮᱸᱫ᱾ ᱦᱳᱭ᱾ ᱛᱟᱦᱞᱮ ᱥᱚᱦᱨᱟᱭ ᱨᱮᱫᱚ ᱫᱤᱥᱚᱢ ᱦᱚᱲ ᱴᱷᱮᱱ ᱥᱟᱸᱫᱮᱥ ᱞᱟᱹᱭ ᱦᱩᱭᱩᱜᱼᱟ ᱡᱮ ᱫᱟᱸᱥᱟᱭ ᱪᱟᱸᱫᱳ ᱟᱢᱵᱟᱵᱟᱹᱥᱭᱟᱹ ᱨᱮᱫᱚ ᱵᱟᱝ ᱠᱟᱛᱮ, ᱚᱱᱟ ᱯᱳᱭᱞᱳ ᱢᱩᱞᱩᱜ ᱦᱤᱞᱳᱜ᱾ ᱟᱪᱪᱷᱟ᱾ ᱢᱩᱞᱩᱜ ᱦᱤᱞᱳᱜ ᱜᱮ ᱜᱟᱹᱭ ᱠᱟᱰᱟ ᱡᱟᱜᱟᱣ ᱴᱷᱤᱠᱟ, ᱤᱱᱟᱹ ᱦᱤᱞᱳᱜ ᱜᱮ ᱜᱚᱰ ᱵᱚᱸᱜᱟ ᱴᱷᱤᱠᱟ᱾ ᱴᱷᱤᱠᱟ᱾ ᱱᱤᱭᱟᱹ ᱨᱮᱜᱮ ᱞᱟᱝ ᱜᱟᱞᱢᱟᱨᱟᱣ ᱫᱚᱞᱟᱝ ᱟᱹᱜᱩᱭᱟ, ᱚᱱᱟᱜᱮ ᱡᱚᱛᱷᱟᱛᱚᱜᱼᱟ᱾ ᱚᱱᱟᱜᱮ ᱡᱚᱛᱷᱟᱛᱚᱜᱼᱟ᱾ ᱟᱪᱪᱷᱟ᱾ ᱟᱪᱪᱷᱟ ᱜᱚᱢᱠᱮ, ᱱᱚᱜᱼᱚᱭ ᱡᱮ ᱥᱚᱨᱦᱟᱭ ᱡᱮ ᱱᱚᱜᱼᱚᱭ ᱵᱚᱱ ᱞᱟᱹᱭᱟ ᱥᱮᱵᱚᱱ ᱟᱸᱡᱚᱢ ᱟᱠᱟᱫᱟ ᱡᱮ ᱢᱚᱬᱮ ᱥᱤᱧ ᱢᱚᱬᱮ ᱧᱤᱫᱟᱹ᱾ ᱟᱫᱚ ᱱᱚᱜᱼᱚᱭ ᱢᱚᱬᱮ ᱥᱤᱧ ᱢᱚᱬᱮ ᱧᱤᱫᱟᱹ ᱫᱚ ᱚᱠᱟ ᱚᱠᱟ ᱠᱚ? ᱦᱳᱭ᱾ ᱥᱟᱹᱨᱤ ᱥᱚᱦᱨᱟᱭ ᱫᱤᱱ ᱨᱮᱫᱚ ᱠᱩᱞᱦᱤ ᱨᱮᱞᱮ ᱛᱟᱦᱮᱱᱟ ᱡᱷᱚᱢᱚᱨ ᱡᱷᱚᱢᱚᱨ, ᱢᱚᱬᱮ ᱥᱤᱧ ᱢᱚᱬᱮ ᱧᱤᱫᱟᱹ ᱵᱟᱞᱮ ᱠᱟᱹᱢᱤᱭᱟ᱾ ᱦᱳᱭ᱾ ᱛᱮᱦᱮᱧ ᱞᱮᱠᱟᱱ ᱫᱤᱱ ᱨᱮ ᱚᱠᱚᱭ ᱵᱟᱪᱷᱟᱭ ᱢᱟᱱᱟᱞᱮ, ᱢᱟᱹᱡᱷᱤ ᱴᱷᱮᱱᱤᱧ ᱞᱟᱹᱭ ᱠᱟᱭ, ᱢᱚᱬᱮ ᱴᱟᱠᱟ ᱢᱚᱬᱮ ᱥᱤᱠᱟᱹᱧ ᱰᱟᱸᱰᱚᱢ ᱦᱚᱪᱚᱭᱟ᱾ ᱚᱱᱠᱟ ᱥᱮᱨᱮᱧ ᱵᱚᱱ ᱟᱸᱡᱚᱢ ᱟᱠᱟᱫᱟ ᱥᱮ? ᱦᱳᱭ, ᱦᱳᱭ᱾ ᱦᱳᱭ᱾ ᱟᱫᱚ ᱚᱱᱮ ᱦᱟᱸᱜ ᱢᱤᱫᱴᱟᱝ ᱫᱚ ᱩᱢ ᱢᱟᱦᱟ᱾ ᱦᱳᱭ᱾ ᱡᱟᱦᱟᱸ ᱦᱤᱞᱳᱜ ᱫᱚ ᱜᱚᱴ ᱨᱮᱵᱚᱱ ᱵᱚᱸᱜᱟᱭᱮᱱᱟ᱾ ᱟᱪᱪᱷᱟ᱾ ᱟᱨ ᱵᱚᱝᱥᱚ ᱫᱚ ᱟᱹᱭᱩᱵ ᱨᱮ ᱜᱚᱲᱟ ᱨᱮᱵᱚᱱ ᱵᱚᱸᱜᱟᱭᱮᱱᱟ᱾ ᱫᱚᱥᱟᱨ ᱦᱤᱞᱳᱜ ᱫᱚᱠᱚ ᱞᱟᱹᱭᱟ ᱫᱟᱠᱟᱭ, ᱟᱨ ᱵᱟᱠᱷᱟᱱ ᱠᱚ ᱞᱟᱹᱭᱟ ᱵᱚᱸᱜᱟᱱ ᱢᱟᱦᱟ᱾ ᱟᱪᱪᱷᱟ, ᱟᱪᱪᱷᱟ᱾ ᱢᱤᱢᱤᱫᱴᱟᱝ ᱮᱞᱟᱠᱟ ᱨᱮᱫᱚ ᱠᱚ ᱞᱟᱹᱭᱟ ᱫᱟᱠᱟᱭ ᱢᱟᱦᱟ, ᱟᱨ ᱢᱤᱫᱴᱟᱝ ᱫᱚᱠᱚ ᱞᱟᱹᱭᱟ ᱵᱚᱸᱜᱟᱱ ᱢᱟᱦᱟ᱾ ᱛᱟᱦᱞᱮ ᱫᱚ ᱚᱲᱟᱜ ᱨᱮᱵᱚᱱ ᱵᱚᱸᱜᱟᱭᱮᱱᱟ᱾ ᱛᱟᱦᱞᱮ ᱩᱢ ᱢᱟᱦᱟ, ᱵᱚᱸᱜᱟᱱ ᱢᱟᱦᱟ᱾ ᱛᱮᱥᱟᱨ ᱫᱤᱱ ᱦᱩᱭᱩᱜ ᱠᱟᱱᱟ ᱥᱟᱹᱨᱫᱤ᱾ ᱟᱪᱪᱷᱟ᱾ ᱥᱟᱹᱨᱫᱤ ᱦᱩᱭᱩᱜ ᱠᱟᱱᱟ ᱡᱟᱦᱟᱸ ᱦᱤᱞᱳᱜ ᱵᱚᱱ ᱠᱷᱩᱱᱴᱟᱹᱣᱮᱫ ᱠᱚᱣᱟ᱾ ᱠᱷᱩᱱᱴᱟᱹᱣᱮᱫ ᱠᱚᱣᱟ᱾ ᱚᱱᱟ ᱥᱟᱹᱨᱫᱤ᱾ ᱟᱨ ᱥᱟᱹᱨᱫᱤ ᱫᱚᱥᱟᱨ ᱦᱤᱞᱳᱜ ᱫᱚ ᱵᱟᱥᱠᱮ᱾ ᱵᱟᱥᱠᱮ᱾ ᱟᱨ ᱵᱟᱥᱠᱮ ᱫᱚᱥᱟᱨ ᱦᱤᱞᱳᱜ ᱫᱚ ᱦᱩᱭᱩᱜ ᱠᱟᱱᱟ ᱡᱟᱡᱽᱞᱮ᱾ ᱟᱪᱪᱷᱟ, ᱟᱪᱪᱷᱟ᱾ ᱚᱠᱚᱭ ᱫᱚᱠᱚ ᱞᱟᱹᱭᱟ ᱡᱟᱡᱽᱞᱮ, ᱚᱠᱚᱭ ᱫᱚᱠᱚ ᱞᱟᱹᱭᱟ ᱡᱟᱞᱮ, ᱚᱠᱚᱭ ᱫᱚᱠᱚ ᱞᱟᱹᱭᱟ ᱜᱟᱫᱚᱭ᱾ ᱟᱪᱪᱷᱟ᱾ ᱟᱨ ᱚᱠᱚᱭ ᱫᱚᱠᱚ ᱞᱟᱹᱭᱟ ᱠᱷᱩᱱᱴᱤ ᱛᱩᱫ᱾ ᱢᱟᱱᱮ ᱡᱟᱦᱟᱸ ᱞᱮᱠᱟ ᱛᱮᱜᱮᱢ ᱞᱟᱹᱭᱟ ᱫᱚ᱾ ᱦᱳᱭ, ᱦᱳᱭ᱾ ᱢᱟᱱᱮ ᱮᱞᱟᱠᱟ ᱵᱷᱤᱛᱤᱨ ᱨᱮᱫᱚ ᱨᱚᱲ ᱠᱚ ᱚᱱᱛᱮ ᱠᱟᱫᱟ᱾ ᱚᱱᱛᱮ ᱚᱱᱛᱮ ᱠᱟᱱᱟ᱾ ᱢᱤᱫ ᱫᱚ ᱦᱩᱭᱩᱜ ᱠᱟᱱᱟ ᱩᱢ ᱢᱟᱦᱟ, ᱡᱟᱦᱟᱸ ᱦᱤᱞᱳᱜ ᱜᱚᱴ ᱵᱚᱱ ᱵᱚᱸᱜᱟᱜ ᱠᱟᱱᱟ᱾ ᱟᱪᱪᱷᱟ᱾ ᱡᱟᱦᱟᱸ ᱦᱤᱞᱳᱜ ᱵᱚᱱ ᱡᱟᱜᱟᱱᱱᱟᱭᱮᱫ ᱠᱚᱣᱟ᱾ ᱫᱚᱥᱟᱨ ᱫᱚ ᱵᱚᱸᱜᱟᱱ ᱢᱟᱦᱟ, ᱡᱟᱦᱟᱸ ᱫᱚᱵᱚᱱ ᱡᱤᱨᱟᱹᱣᱮᱫ ᱠᱚᱣᱟ, ᱢᱟᱱᱮ ᱵᱚᱱ ᱵᱚᱸᱜᱟᱜ ᱠᱟᱱᱟ ᱚᱲᱟᱜ ᱨᱮ᱾ ᱟᱪᱪᱷᱟ᱾ ᱛᱮᱥᱟᱨ ᱫᱚ ᱠᱷᱩᱱᱴᱟᱹᱣ ᱥᱮ ᱥᱟᱹᱨᱫᱤ ᱢᱟᱦᱟ᱾ ᱥᱟᱹᱨᱫᱤ ᱢᱟᱦᱟ᱾ ᱯᱩᱱᱟᱜ ᱫᱚ ᱵᱟᱥᱠᱮ, ᱚᱱᱟ ᱠᱷᱩᱱᱴᱟᱹᱣ ᱨᱮᱱᱟᱜ ᱵᱟᱥᱠᱮ᱾ ᱦᱳᱭ᱾ ᱟᱨ ᱢᱩᱪᱟᱹᱫ ᱦᱤᱞᱳᱜ ᱫᱚ ᱡᱟᱞᱮᱭᱟᱵᱚᱱ᱾ ᱟᱪᱪᱷᱟ᱾ ᱡᱟᱞᱮ ᱫᱚ ᱦᱩᱭᱩᱜ ᱠᱟᱱᱟ ᱦᱟᱺᱰᱤ ᱵᱚᱱ ᱧᱩᱭᱟ ᱪᱮᱛᱟᱱ ᱠᱩᱞᱦᱤ ᱞᱟᱛᱟᱨ ᱠᱩᱞᱦᱤ᱾ ᱚᱠᱚᱭ ᱫᱚᱠᱚ ᱞᱟᱹᱭᱟ ᱡᱟᱞᱮ, ᱚᱠᱚᱭ ᱫᱚᱠᱚ ᱞᱟᱹᱭᱟ ᱡᱟᱡᱽᱞᱮ᱾ ᱟᱪᱪᱷᱟ᱾ ᱚᱠᱚᱭ ᱫᱚᱠᱚ ᱞᱟᱹᱭᱟ ᱜᱟᱫᱚᱭ, ᱟᱨ ᱢᱩᱪᱟᱹᱫ ᱦᱤᱞᱳᱜ ᱫᱚ ᱚᱱᱟᱜᱮ ᱚᱠᱚᱭ ᱫᱚᱠᱚ ᱞᱟᱹᱭᱟ ᱠᱷᱩᱱᱴᱤ ᱛᱩᱫ, ᱚᱠᱚᱭ ᱫᱚᱠᱚ ᱞᱟᱹᱭᱟ ᱜᱟᱫᱚᱭ, ᱚᱱᱟ ᱠᱚ ᱞᱟᱹᱭᱟ᱾ ᱟᱪᱪᱷᱟ᱾ ᱱᱮᱜᱼᱮ ᱱᱤᱭᱟᱹ ᱠᱚ ᱦᱩᱭᱩᱜ ᱠᱟᱱᱟ ᱢᱚᱬᱮ ᱜᱚᱴᱟᱝ ᱫᱤᱱ᱾ ᱢᱚᱬᱮ ᱜᱚᱴᱟᱝ ᱫᱤᱱ᱾ ᱱᱤᱛ ᱛᱮᱦᱮᱧ ᱫᱚ ᱱᱚᱜᱼᱚᱭ ᱥᱚᱨᱦᱟᱭ ᱵᱟᱥᱠᱮ, ᱟᱫᱚ ᱜᱚᱢᱠᱮ ᱱᱮᱦᱚᱨᱟᱭ ᱦᱩᱭᱩᱜ ᱠᱟᱱᱟ ᱡᱮ ᱜᱚᱢᱠᱮ ᱢᱤᱫᱴᱟᱝ ᱥᱚᱨᱦᱟᱭ ᱵᱟᱥᱠᱮ ᱤᱫᱤ ᱠᱟᱛᱮ ᱢᱤᱫᱴᱟᱝ ᱥᱮᱨᱮᱧ ᱟᱨᱠᱤ, ᱵᱟᱥᱠᱮ ᱨᱮᱱᱟᱜ ᱥᱮᱨᱮᱧ, ᱦᱮᱸ, ᱴᱷᱤᱠ, ᱴᱷᱤᱠ᱾ ᱦᱳᱭ᱾ ᱟᱫᱚ ᱦᱟᱸᱜ ᱛᱮᱦᱮᱧ ᱫᱚ ᱵᱟᱥᱠᱮ ᱛᱚ, ᱦᱳᱭ, ᱛᱮᱦᱮᱧ ᱫᱚ ᱜᱚᱦᱚ ᱜᱚᱦᱚ ᱵᱚᱱ ᱧᱩᱭ ᱫᱟᱵᱚᱱ, ᱡᱚᱢ ᱫᱟᱵᱚᱱ, ᱯᱤᱴᱷᱟᱹ ᱠᱚ ᱢᱮᱱᱟᱜ ᱜᱮᱭᱟ, ᱦᱮᱸ ᱥᱮ ᱵᱟᱝ? ᱦᱳᱭ᱾ ᱟᱨ ᱞᱮᱴᱚ ᱠᱟᱫᱟ ᱵᱚᱱ ᱦᱟᱲᱟᱢ ᱥᱟᱺᱰᱤ ᱜᱩᱱᱴᱷᱤ ᱞᱮᱴᱚ᱾ ᱟᱫᱚ ᱚᱱᱟᱜᱮ ᱦᱟᱸᱜ ᱥᱮᱨᱮᱧ ᱛᱟᱞᱟ ᱪᱮᱫ ᱞᱮᱠᱟ ᱠᱚ ᱞᱟᱹᱭᱫᱟ? ᱦᱳᱭ, ᱦᱳᱭ᱾ ᱦᱚᱞᱟ ᱫᱚ ᱞᱮ ᱫᱟᱞᱟᱲᱟ ᱵᱟᱦᱟ, ᱛᱮᱦᱮᱧ ᱫᱚᱞᱮ ᱵᱟᱥᱠᱮ ᱟᱠᱟᱫᱟ ᱞᱟᱲᱟ ᱵᱟᱦᱟ, ᱯᱷᱮᱨᱮ ᱠᱟᱹᱴᱤ ᱛᱮ ᱟᱹᱪᱩᱨ ᱦᱤᱡᱩᱜ ᱢᱮ ᱞᱟᱲᱟ ᱵᱟᱦᱟ, ᱞᱟᱧᱟ ᱠᱟᱴᱟ ᱵᱚᱰᱚᱡ ᱦᱟᱺᱰᱤ ᱫᱚ ᱛᱟᱺᱜᱤ ᱛᱚᱨᱟᱭ ᱢᱮ᱾ ᱳ ᱢᱟᱹᱞᱤ ᱯᱩᱞᱩ ᱠᱟᱨᱟᱢ ᱰᱟᱹᱨ, ᱞᱟᱡᱟ ᱠᱟᱴᱟ ᱵᱚᱰᱚᱡ ᱦᱟᱺᱰᱤ ᱫᱚ ᱛᱟᱺᱜᱤ ᱛᱚᱨᱟᱭ ᱢᱮ᱾ ᱡᱤᱭᱟᱹᱝ ᱵᱩᱰᱷᱤ ᱢᱟᱞᱦᱟᱱ ᱞᱮᱴᱚ, ᱦᱟᱲᱟᱢ ᱥᱟᱺᱰᱤ ᱯᱟᱴ ᱞᱮᱴᱚ᱾